ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱚ ᱱᱤᱭᱟᱹ ᱢᱟᱲᱟᱝ ᱨᱮ ᱢᱤᱫᱴᱟᱝ ᱥᱮᱛᱟᱜ ᱵᱮᱲᱟ ᱵᱷᱤᱰᱤᱭᱳᱧ ᱟᱲᱟᱜ ᱞᱮᱜᱼᱟ᱾ ᱛᱚ ᱚᱱᱟ ᱵᱷᱤᱰᱤᱭᱳ ᱨᱮ ᱠᱤᱪᱷᱩ ᱜᱟᱱ ᱠᱟᱛᱷᱟᱧ ᱞᱟᱹᱭ ᱥᱚᱫᱚᱨ ᱞᱮᱜᱼᱟ, ᱢᱮᱱᱫᱚ ᱦᱟᱸᱜ ᱵᱞᱟᱰ ᱫᱚᱨᱠᱟᱨᱚᱜᱼᱟ, ᱚᱱᱟ ᱤᱫᱤ ᱠᱟᱛᱮᱫ ᱦᱟᱸᱜ᱾ ᱦᱳᱭ᱾ ᱟᱞᱮ ᱵᱤᱴᱤ ᱜᱤᱫᱽᱨᱟᱹ ᱟᱹᱰᱤ ᱥᱤᱨᱤᱭᱟᱥ, ᱢᱟᱱᱮ ᱢᱤᱫᱴᱟᱝ ᱵᱞᱟᱰ ᱚᱞᱨᱮᱰᱤ ᱦᱚᱞᱟ ᱧᱤᱫᱟᱹ ᱞᱮ ᱮᱢ ᱠᱟᱣᱫᱮᱭᱟ, ᱟᱨ ᱢᱤᱫᱴᱟᱝ ᱵᱞᱟᱰ ᱫᱚᱨᱠᱟᱨᱚᱜ ᱠᱟᱱ ᱛᱟᱦᱮᱸᱜᱼᱟ᱾ ᱟᱫᱚ ᱰᱳᱱᱚᱨ ᱠᱚ ᱯᱟᱱᱛᱮ ᱦᱩᱭᱩᱜ ᱠᱟᱱ ᱛᱟᱦᱮᱸᱜᱼᱟ᱾ ᱤᱧ ᱦᱚᱸ ᱠᱤᱪᱷᱩ ᱫᱤᱱ ᱞᱟᱦᱟ ᱨᱮᱜᱮ ᱵᱞᱟᱰ ᱤᱧ ᱮᱢ ᱞᱮᱫ ᱛᱮ, ᱟᱫᱚ ᱤᱧ ᱦᱚᱸ ᱚᱱᱠᱟ ᱚᱵᱚᱥᱛᱟ ᱨᱮ ᱵᱟᱹᱧ ᱛᱟᱦᱮᱸ ᱠᱟᱱᱟ, ᱵᱞᱟᱰ ᱮᱢ ᱚᱵᱚᱥᱛᱟ ᱨᱮ᱾ ᱟᱫᱚ ᱰᱳᱱᱚᱨ ᱢᱟ ᱦᱟᱸᱜ ᱡᱚᱛᱚ ᱦᱚᱲ ᱢᱟ ᱵᱟᱵᱚᱱ ᱨᱮᱵᱮᱱᱚᱜ ᱜᱮᱭᱟ, ᱚᱠᱚᱭᱟᱜ ᱥᱩᱵᱤᱫᱷᱟ ᱛᱟᱦᱮᱸ ᱠᱚᱜᱼᱟ, ᱚᱠᱚᱭ ᱥᱩᱵᱤᱫᱷᱟ ᱵᱟᱝ ᱛᱟᱦᱮᱸ ᱠᱚᱜᱼᱟ᱾ ᱟᱫᱚ ᱯᱷᱟᱭᱱᱟᱞᱤ ᱱᱩᱠᱤᱱ ᱤᱧ ᱥᱟᱞᱟᱜ ᱛᱮ ᱢᱮᱱᱟᱜ ᱠᱤᱱᱟ, ᱚᱡᱚᱭ ᱵᱟᱹᱵᱩ ᱛᱟᱹᱠᱤᱱ᱾ ᱦᱳᱭ᱾ ᱟᱨ ᱱᱩᱠᱤᱱ ᱯᱮ ᱧᱮᱞ ᱠᱟᱜ ᱠᱤᱱ ᱜᱮᱭᱟ, ᱢᱟᱲᱟᱝ ᱦᱚᱸ ᱟᱹᱞᱤᱧ ᱵᱷᱤᱰᱤᱭᱳ ᱠᱚ ᱥᱟᱶ ᱛᱮᱞᱤᱧ ᱠᱚᱨᱟᱣ ᱵᱟᱲᱟ ᱠᱟᱜᱼᱟ, ᱠᱚᱢᱮᱰᱤ ᱵᱷᱤᱰᱤᱭᱳ ᱠᱚᱨᱮ ᱦᱚᱸ ᱚᱡᱚᱭ ᱛᱟᱹᱠᱤᱱ ᱢᱟᱱᱮ ᱢᱮᱱᱟᱜ ᱠᱟᱜ ᱠᱤᱱᱟ᱾ ᱟᱫᱚ ᱟᱹᱰᱤ ᱨᱟᱹᱥᱠᱟᱹ ᱨᱮᱱᱟᱜ ᱠᱟᱛᱷᱟ ᱱᱚᱣᱟ ᱠᱟᱱᱟ, ᱚᱡᱚᱭ ᱛᱟᱹᱠᱤᱱ ᱫᱚ ᱥᱟᱺᱜᱤᱧ ᱨᱮᱜᱮ ᱠᱤᱱ ᱛᱟᱦᱮᱸ ᱠᱟᱱᱟ᱾ ᱥᱟᱺᱜᱤᱧ ᱢᱮᱱᱫᱚ ᱚᱡᱚᱭ ᱞᱟᱹᱭ ᱜᱚᱫ, ᱟᱢ ᱜᱮ ᱞᱟᱹᱭ ᱢᱮ ᱢᱟ᱾ ᱠᱚᱯᱛᱤᱯᱚᱫᱟ ᱞᱤᱧ ᱛᱟᱦᱮᱸ ᱞᱮᱱᱟ᱾ ᱠᱚᱯᱛᱤᱯᱚᱫᱟ ᱨᱮᱠᱤᱱ ᱛᱟᱦᱮᱸ ᱠᱟᱱᱟ, ᱢᱟᱱᱮ ᱱᱚᱸᱰᱮ ᱠᱷᱚᱡ ᱠᱚᱯᱛᱤᱯᱚᱫᱟ ᱛᱤᱱᱟᱹᱜ ᱠᱤᱞᱳᱢᱤᱴᱟᱨ? 40 ᱦᱩᱭᱩᱜᱼᱟ ᱯᱟᱞᱮᱱ, 40 ᱠᱤᱞᱳᱢᱤᱴᱟᱨ ᱜᱟᱱ᱾ 40 ᱠᱤᱞᱳᱢᱤᱴᱟᱨ᱾ ᱱᱚᱸᱰᱮ ᱠᱷᱚᱡ ᱩᱫᱽᱲᱟ ᱛᱮ ᱛᱤᱱᱟᱹᱜ ᱠᱤᱞᱳᱢᱤᱴᱟᱨ? ᱵᱟᱹᱧ ᱞᱟᱹᱭ ᱫᱟᱲᱮᱭᱟᱜ ᱠᱟᱱᱟ ᱛᱤᱱᱟᱹᱜ᱾ ᱩᱫᱽᱲᱟ ᱛᱮ 50 ᱠᱤᱞᱳᱢᱤᱴᱟᱨ ᱜᱟᱱ ᱯᱟᱠᱟᱯᱟᱠᱤ ᱦᱩᱭᱩᱜᱼᱟ᱾ ᱠᱷᱩᱱᱴᱟᱹ ᱛᱮᱜᱮ 30 ᱠᱤᱞᱳᱢᱤᱴᱟᱨ᱾ ᱛᱚ ᱠᱷᱟᱱ ᱡᱟᱹᱥᱛᱤᱜᱼᱟ᱾ ᱡᱟᱹᱥᱛᱤᱜᱼᱟ? 58 ᱦᱩᱭᱩᱜᱼᱟ, 50 ᱠᱷᱚᱱ 58᱾ ᱤᱱᱠᱟᱹ ᱜᱟᱱ ᱦᱩᱭᱩᱜᱼᱟ᱾ ᱩᱫᱽᱲᱟ ᱠᱷᱚᱱᱟᱜ ᱠᱚᱯᱛᱤᱯᱚᱫᱟ 8 ᱠᱤᱞᱳᱢᱤᱴᱟᱨ ᱜᱟᱱ᱾ ᱦᱳᱭ, ᱡᱟᱦᱟᱸ ᱠᱟᱱ ᱜᱮ᱾ 50 ᱠᱷᱚᱱ 58 ᱠᱤᱞᱳᱢᱤᱴᱟᱨ᱾ ᱥᱟᱺᱜᱤᱧ ᱨᱮᱜᱮ ᱠᱤᱱ ᱛᱟᱦᱮᱸ ᱠᱟᱱᱟ, ᱵᱚᱥ ᱛᱮ 2-2.5 ᱜᱷᱚᱱᱴᱟ ᱞᱟᱜᱟᱜ ᱠᱟᱱ ᱜᱮ ᱫᱚ᱾ ᱦᱳᱭ᱾ ᱵᱚᱥ ᱛᱮ ᱞᱟᱜᱟᱜ ᱠᱟᱱ ᱜᱮᱭᱟ᱾ 3 ᱜᱷᱚᱱᱴᱟ ᱞᱟᱜᱟᱜᱼᱟ᱾ ᱟᱫᱚ ᱱᱩᱠᱤᱱ ᱫᱚ ᱦᱟᱸᱜ ᱰᱚᱱᱮᱴ ᱵᱟᱠᱷᱨᱟ ᱫᱚ ᱵᱟᱹᱧ ᱞᱟᱹᱭ ᱠᱟᱜ ᱠᱤᱱᱟ᱾ ᱤᱧ ᱫᱚ ᱵᱷᱤᱰᱤᱭᱳᱧ ᱟᱲᱟᱜ ᱠᱮᱜᱼᱟ, ᱡᱮᱦᱮᱛᱩᱧ ᱠᱚᱱᱴᱟᱠᱴ ᱠᱮᱫ ᱠᱚᱣᱟ, ᱡᱟᱦᱟᱸ ᱛᱤᱱᱟᱹᱜ ᱪᱤᱱᱦᱟᱹᱯ ᱠᱚ ᱛᱟᱦᱮᱸ ᱠᱟᱱᱟ, ᱤᱱᱟᱹ ᱵᱷᱤᱛᱤᱨ ᱨᱤᱧ ᱠᱚᱱᱴᱟᱠᱴ ᱠᱮᱫ ᱠᱚᱣᱟ, ᱡᱚᱛᱚ ᱦᱚᱲ ᱜᱮ ᱦᱟᱸᱜ ᱥᱩᱵᱤᱫᱷᱟ ᱚᱥᱩᱵᱤᱫᱷᱟ ᱠᱚ ᱞᱟᱹᱭ ᱠᱮᱜᱼᱟ᱾ ᱤᱱᱟᱹ ᱯᱚᱨᱮ ᱤᱧ ᱠᱟᱹᱴᱤᱡ ᱦᱚᱯᱞᱮᱥ ᱧᱚᱜ ᱤᱧ ᱛᱟᱦᱮᱸ ᱠᱟᱱᱟ, ᱤᱧ ᱞᱟᱹᱭ ᱚᱠᱟ ᱠᱷᱚᱡ ᱵᱞᱟᱰ ᱟᱨᱮᱧᱡᱽ ᱦᱩᱭᱩᱜᱼᱟ, ᱪᱤᱠᱟᱹᱛᱮ ᱩᱱᱤ ᱵᱤᱴᱤ ᱜᱤᱫᱽᱨᱟᱹ ᱵᱞᱟᱰ ᱮᱢ ᱦᱩᱭᱩᱜᱼᱟ᱾ ᱟᱫᱚ ᱞᱟᱥᱴ ᱨᱮᱫᱚ ᱱᱚᱝᱠᱟ ᱦᱚᱸᱧ ᱵᱷᱟᱹᱵᱤ ᱞᱮᱜᱼᱟ, ᱡᱩᱫᱤ ᱦᱚᱸ ᱵᱟᱝ ᱟᱨᱮᱧᱡᱚᱜᱼᱟ, ᱟᱫᱚ ᱞᱟᱥᱴ ᱫᱚ ᱦᱟᱸᱜ ᱤᱧ ᱜᱮ ᱦᱟᱸᱜ ᱚᱯᱥᱚᱱ ᱢᱟᱧ ᱛᱟᱦᱮᱱ ᱠᱟᱱᱟ᱾ ᱟᱫᱚ ᱦᱟᱸᱜ ᱚᱱᱟ ᱢᱟᱲᱟᱝ ᱫᱷᱟᱣ ᱡᱟᱦᱟᱸ ᱵᱞᱟᱰ ᱤᱧ ᱮᱢ ᱞᱮᱜᱼᱟ, ᱚᱱᱟ ᱴᱟᱭᱤᱢ ᱠᱚ ᱠᱟᱹᱴᱤᱡ ᱧᱮᱞ ᱦᱩᱭᱩᱜᱼᱟ, ᱦᱩᱭᱩᱜᱼᱟ ᱥᱮ ᱵᱟᱝᱟ, ᱯᱟᱨᱢᱤᱥᱚᱱ ᱠᱚᱠᱚ ᱮᱢᱚᱜᱼᱟ ᱥᱮ ᱵᱟᱝᱟ ᱰᱚᱠᱴᱚᱨ ᱠᱚ᱾ ᱟᱵᱟᱨ ᱴᱟᱭᱤᱢ ᱡᱩᱫᱤ ᱵᱟᱝ ᱦᱩᱭ ᱠᱚᱜᱼᱟ, ᱩᱱᱠᱩ ᱠᱚ ᱢᱟᱱᱟᱭᱟ, ᱡᱩᱫᱤ ᱴᱟᱭᱤᱢ ᱦᱩᱭ ᱠᱚᱜ ᱠᱷᱟᱱ ᱫᱚᱠᱚ ᱦᱩᱭ ᱜᱮᱭᱟ᱾ ᱟᱫᱚ ᱴᱷᱤᱠ ᱤᱱᱟᱹ ᱚᱠᱛᱚ ᱨᱮ ᱚᱡᱚᱭ ᱛᱟᱹᱠᱤᱱ ᱟᱹᱠᱤᱱ ᱯᱟᱥᱴᱟ ᱛᱮᱠᱤᱱ ᱯᱷᱳᱱ ᱠᱮᱜᱼᱟ᱾ ᱦᱮᱸ, ᱱᱚᱣᱟ ᱫᱚ ᱤᱧ ᱜᱮ ᱱᱟᱜ ᱤᱧ ᱯᱷᱳᱱ ᱟᱠᱟᱫᱼᱟ, ᱦᱳᱭ᱾ ᱪᱮᱫ ᱟᱞᱚᱵᱤᱱ ᱡᱚᱵᱚᱨᱫᱚᱥ ᱟᱠᱟᱫᱼᱟ᱾ ᱵᱟᱝᱟ, ᱵᱟᱝᱟ, ᱤᱧ ᱫᱚ ᱵᱟᱹᱧ ᱞᱟᱹᱭ ᱠᱟᱣᱫᱮᱭᱟ, ᱟᱨ ᱛᱮᱦᱮᱧ ᱚᱡᱚᱭ ᱥᱟᱞᱟᱜ ᱦᱚᱸ ᱵᱟᱹᱧ ᱨᱚᱯᱚᱲ ᱟᱠᱟᱱᱟ᱾ ᱟᱹᱠᱤᱱ ᱜᱮ ᱵᱷᱤᱰᱤᱭᱳ ᱧᱮᱞ ᱠᱟᱛᱮᱫ ᱠᱤᱱ ᱯᱷᱳᱱ ᱠᱮᱜᱼᱟ᱾ ᱯᱷᱳᱱ ᱠᱟᱛᱮᱫ ᱠᱤᱱ ᱞᱟᱹᱭᱮᱜᱼᱟ ᱡᱮ, "ᱫᱟᱫᱟ, ᱱᱚᱝᱠᱟ ᱵᱷᱤᱰᱤᱭᱳᱧ ᱧᱮᱞ ᱠᱮᱜᱼᱟ, ᱚᱱᱟ ᱫᱚ ᱥᱟᱹᱨᱤ ᱥᱮ ᱠᱷᱟᱹᱞᱤ?" ᱟᱫᱚᱧ ᱞᱟᱹᱭᱮᱜᱼᱟ, "ᱥᱟᱹᱨᱤ ᱜᱷᱚᱴᱚᱱᱟ ᱜᱮ ᱱᱚᱝᱠᱟ ᱦᱩᱭ ᱟᱠᱟᱱᱟ᱾" ᱟᱫᱚ ᱠᱤᱱ ᱞᱟᱹᱭᱮᱜᱼᱟ, "ᱟᱞᱚᱵᱤᱱ ᱴᱮᱱᱥᱚᱱᱚᱜᱼᱟ, ᱟᱨ ᱡᱟᱦᱟᱸᱭ ᱠᱚ ᱡᱩᱫᱤ ᱠᱚ ᱦᱩᱸ ᱠᱟᱜᱼᱟ ᱥᱮ ᱵᱟᱝᱟ ᱠᱟᱜᱼᱟ, ᱥᱩᱨ ᱥᱟᱺᱜᱤᱧ ᱨᱮ ᱢᱮᱱᱟᱜ ᱠᱚ ᱠᱷᱟᱱ ᱫᱚ ᱢᱟᱱᱟ ᱠᱚᱵᱤᱱ, ᱤᱧ ᱱᱚᱜᱼᱚᱭ ᱱᱤᱛᱤᱧ ᱚᱰᱚᱠᱚᱜ ᱠᱟᱱᱟ, ᱵᱚᱥ ᱨᱤᱧ ᱫᱮᱡᱚᱜ ᱠᱟᱱᱟ᱾" ᱦᱳᱭ᱾ ᱢᱤᱫ ᱰᱚᱸᱰᱮᱠ ᱜᱮᱞᱤᱧ, ᱥᱚ ᱤᱪᱪᱷᱟ ᱛᱮ ᱢᱤᱫ ᱰᱚᱸᱰᱮᱠ ᱞᱤᱧ ᱠᱟᱛᱷᱟ ᱟᱠᱟᱱᱟ, ᱤᱱᱟᱹ ᱯᱚᱨᱮ ᱴᱷᱤᱠ ᱛᱟᱞᱟ ᱜᱷᱚᱱᱴᱟ ᱵᱷᱤᱛᱤᱨ ᱨᱮ ᱱᱩᱠᱤᱱ ᱛᱤᱱ ᱨᱮᱛᱟᱨ ᱥᱚᱡᱽ ᱥᱟᱯᱲᱟᱣ ᱠᱟᱛᱮ ᱵᱚᱥ ᱨᱮᱠᱤᱱ ᱫᱮᱡ ᱦᱩᱭ ᱟᱠᱟᱱᱟ᱾ ᱵᱚᱥ ᱨᱮᱠᱤᱱ ᱫᱮᱡ ᱦᱩᱭ ᱟᱠᱟᱱᱟ, ᱤᱱᱟᱹ ᱯᱚᱨᱮ ᱠᱤᱱ ᱯᱷᱳᱱ ᱠᱟᱣᱫᱤᱧᱟ, "ᱫᱟᱫᱟ, ᱵᱚᱥ ᱞᱤᱧ ᱫᱮᱡ ᱟᱠᱟᱱᱟ ᱠᱚᱯᱛᱤᱯᱚᱫᱟ ᱨᱮ ᱟᱨ ᱱᱤᱛ ᱞᱤᱧ ᱥᱮᱱᱚᱜ ᱠᱟᱱᱟ ᱵᱟᱹᱨᱯᱟᱫᱟ᱾" ᱤᱧ ᱦᱮᱡ ᱩᱛᱟᱹᱨ, ᱦᱳᱭ᱾ ᱤᱧ ᱞᱟᱹᱭᱮᱫ, "ᱛᱚ ᱚᱱᱟ ᱢᱟ ᱟᱹᱰᱤ ᱨᱟᱹᱥᱠᱟᱹ ᱠᱟᱛᱷᱟ, ᱡᱩᱫᱤᱢ ᱥᱮᱴᱮᱨ ᱫᱟᱲᱮᱭᱟᱜᱼᱟ ᱵᱮᱥ ᱠᱟᱛᱷᱟ᱾" ᱟᱫᱚ ᱦᱟᱸᱜ, ᱟᱫᱚ ᱟᱹᱠᱤᱱᱟᱜ ᱤᱪᱪᱷᱟᱹ ᱛᱮᱜᱮ, ᱟᱹᱠᱤᱱ ᱥᱚ ᱤᱪᱪᱷᱟᱹ ᱛᱮᱠᱤᱱ ᱦᱮᱡ ᱟᱠᱟᱱᱟ᱾ ᱟᱨ ᱡᱟᱦᱟᱸ ᱵᱟᱠᱚ ᱞᱟᱹᱭᱟ, ᱨᱚᱠᱛᱚ ᱫᱟᱱ ᱢᱚᱦᱟᱯᱩᱱᱱᱚ᱾ ᱢᱚᱦᱟᱯᱩᱱᱱᱚ, ᱦᱳᱭ᱾ ᱵᱞᱟᱰ ᱰᱳᱱᱮᱴ ᱟᱠᱚ ᱡᱟᱦᱟᱸᱭ, ᱩᱱᱠᱩ ᱫᱚ ᱢᱟᱱᱮ ᱡᱟᱦᱟᱸᱭᱟᱜ ᱢᱚᱱᱮ ᱨᱮ ᱛᱟᱦᱮᱸ ᱠᱚᱜᱼᱟ, ᱵᱟᱝᱟᱹᱧ, ᱱᱚᱣᱟ ᱵᱞᱟᱰ ᱠᱷᱟᱹᱛᱤᱨ ᱢᱤᱫ ᱦᱚᱲᱟᱜ ᱡᱤᱣᱤ ᱵᱟᱧᱪᱟᱜᱼᱟ᱾ ᱫᱟᱲᱮᱭᱟᱜᱼᱟ᱾ ᱚᱱᱮ ᱚᱱᱟ ᱡᱩᱫᱤ ᱡᱟᱦᱟᱸᱭ ᱩᱭᱦᱟᱹᱨ ᱛᱤᱭᱳᱜᱟᱭ, ᱛᱚᱵᱮ ᱩᱱᱤ ᱫᱚᱭ ᱰᱳᱱᱮᱴᱟᱭ᱾ ᱟᱨ ᱡᱩᱫᱤ ᱚᱱᱟ ᱠᱚ ᱵᱟᱵᱚᱱ ᱩᱭᱦᱟᱹᱨ ᱛᱤᱭᱳᱜᱟ, ᱚᱱᱟ ᱠᱮᱥ ᱨᱮᱫᱚ ᱡᱚᱛᱚ ᱦᱚᱲ ᱫᱚ ᱵᱟᱵᱚᱱ ᱨᱮᱵᱮᱱᱟ᱾ ᱟᱹᱰᱤ ᱦᱮᱞᱫᱤ ᱦᱮᱞᱫᱤ ᱦᱚᱲ ᱢᱮᱱᱟᱜ ᱠᱚᱣᱟ, ᱠᱤᱱᱛᱩ ᱵᱞᱟᱰ ᱠᱚᱫᱚ ᱵᱟᱠᱚ ᱰᱳᱱᱮᱴ ᱵᱟᱲᱟ ᱠᱟᱜᱼᱟ᱾ ᱵᱞᱟᱰ ᱠᱚ ᱰᱳᱱᱮᱴ ᱦᱚᱸ ᱫᱚᱨᱠᱟᱨᱚᱜ ᱠᱟᱱ ᱜᱮᱭᱟ ᱢᱤᱫ ᱵᱟᱨ ᱫᱷᱟᱣ ᱫᱚ, ᱪᱮᱫᱟᱜ ᱥᱮ ᱚᱱᱮ ᱯᱟᱨᱟ ᱟᱵᱚ ᱢᱟ ᱦᱟᱸᱜ ᱵᱚᱱ ᱵᱮᱥ ᱜᱮᱭᱟ, ᱟᱵᱚᱣᱟᱜ ᱢᱟᱭᱟᱢ ᱠᱷᱟᱹᱛᱤᱨ ᱡᱩᱫᱤ ᱟᱨ ᱢᱤᱫ ᱦᱚᱲ ᱵᱟᱧᱪᱟᱣ ᱫᱟᱲᱮᱭᱟᱜᱼᱟᱭ, ᱛᱚᱵᱮ ᱫᱚ ᱮᱴᱠᱮᱴᱚᱬᱮ ᱫᱚ ᱪᱮᱫ, ᱚᱥᱩᱵᱤᱫᱷᱟ ᱫᱚ ᱵᱟᱭ ᱠᱷᱚᱛᱤᱜ ᱠᱟᱱᱟ ᱛᱟᱵᱚᱱ᱾ ᱱᱤᱦᱟᱹᱛᱤ, ᱱᱤᱦᱟᱹᱛᱤ᱾ ᱛᱚ ᱚᱱᱟᱜᱮ ᱡᱟᱹᱥᱛᱤ ᱢᱟ ᱵᱟᱝᱟ, ᱛᱤᱱᱟᱹᱜ ᱚᱱᱟ ᱯᱟᱣᱩᱪ ᱨᱮ ᱚᱞ ᱟᱠᱟᱱᱟ, 2.7 ᱜᱨᱟᱢ ᱯᱟᱨ ᱰᱮᱥᱤᱞᱤᱴᱟᱨ᱾ 7 ᱢᱤᱱᱤᱴ ᱵᱷᱤᱛᱤᱨ ᱨᱮ ᱦᱩᱭᱮᱱᱟ᱾ 7 ᱢᱤᱱᱤᱴ ᱵᱷᱤᱛᱤᱨ ᱨᱮ ᱢᱟᱱᱮ ᱚᱱᱟ ᱵᱞᱟᱰ ᱠᱟᱞᱮᱠᱥᱚᱱ ᱦᱩᱭᱱᱟ᱾ ᱠᱟᱞᱮᱠᱥᱚᱱ ᱦᱩᱭᱱᱟ᱾ ᱠᱟᱞᱮᱠᱥᱚᱱ ᱦᱩᱭᱱᱟ᱾ ᱟᱨ ᱚᱠᱟ ᱞᱮᱠᱟᱢ ᱵᱩᱡᱷᱟᱹᱣ ᱠᱮᱫᱼᱟ, ᱞᱟᱹᱭ ᱢᱮ? ᱴᱷᱤᱠ ᱴᱷᱟᱠ, ᱪᱮᱫ ᱦᱚᱸ ᱵᱟᱝ ᱵᱩᱡᱷᱟᱹᱣ ᱞᱮᱱᱟ᱾ ᱥᱮ ᱵᱚᱛᱚᱨᱮᱢ ᱵᱩᱡᱷᱟᱹᱣ ᱮᱱᱟ? ᱪᱮᱫ ᱦᱚᱸ ᱵᱟᱹᱧ ᱛᱤᱱ ᱨᱮ ᱪᱟᱞᱟᱣᱮᱱᱟ, ᱦᱟᱹᱥᱩ ᱠᱮᱫ ᱢᱮᱭᱟ? ᱪᱮᱫ ᱦᱚᱸ ᱵᱟᱝ ᱦᱟᱹᱥᱩ ᱥᱮ ᱫᱩᱨᱵᱚᱞ ᱮᱱᱟᱢ, ᱵᱷᱤᱸᱫᱟᱹᱲ ᱮᱱᱟᱢ? ᱪᱮᱫ ᱦᱚᱸ ᱵᱟᱝ᱾ ᱪᱮᱫ ᱦᱚᱸ ᱵᱟᱝ᱾ ᱱᱤᱛ ᱦᱚᱸ ᱠᱚ ᱧᱮᱞ ᱠᱟᱱᱟ ᱠᱚ, ᱱᱚᱨᱢᱟᱞ ᱜᱮ᱾ ᱵᱮᱥ ᱜᱮᱭᱟ, ᱱᱤᱛᱟᱜ ᱵᱞᱟᱰ ᱰᱳᱱᱮᱴ ᱦᱩᱭ ᱠᱟᱛᱮᱫ ᱦᱟᱸᱜ ᱦᱮᱡ ᱟᱠᱟᱱᱟᱭ, ᱢᱟᱭᱟᱢ ᱮᱢ ᱠᱟᱛᱮᱫ᱾ ᱱᱤᱛᱚᱜ ᱱᱚᱣᱟ ᱯᱟᱥᱴᱟ ᱨᱮ ᱱᱚᱜᱼᱚᱭ ᱱᱚᱣᱟ ᱠᱚ ᱮᱢ ᱠᱟᱣᱫᱮᱭᱟ᱾ ᱢᱤᱫᱴᱟᱝ ᱫᱚᱧ ᱡᱚᱢ ᱪᱟᱵᱟ ᱟᱠᱟᱫᱼᱟ᱾ ᱢᱤᱫᱴᱮᱱ ᱠᱮᱠ ᱮ ᱡᱚᱢ ᱦᱩᱭ ᱠᱟᱜᱼᱟ᱾ ᱛᱟᱨᱯᱚᱨ ᱚᱢᱩᱞ ᱠᱩᱞ ᱚᱢᱩᱞ ᱠᱩᱞ ᱢᱤᱫᱴᱮᱱ ᱠᱚ ᱮᱢ ᱠᱟᱜᱼᱟ᱾ ᱟᱨ ᱱᱚᱣᱟ ᱠᱚ ᱡᱚᱢ ᱪᱟᱵᱟ ᱠᱟᱛᱮ ᱱᱚᱣᱟ ᱡᱚᱢ ᱦᱩᱭ ᱠᱟᱛᱮ ᱵᱟᱦᱨᱮ ᱥᱮᱫ ᱞᱤᱧ ᱪᱟᱞᱟᱜᱼᱟ, ᱚᱱᱛᱮ ᱨᱮ ᱟᱨᱦᱚᱸ ᱢᱤᱫᱴᱮᱱ ᱜᱟᱱ ᱚᱢᱩᱞ ᱠᱩᱞ ᱦᱟᱸᱜ, ᱟᱨᱦᱚᱸ ᱢᱤᱫᱴᱮᱱ ᱜᱟᱱ, ᱦᱮᱸ, ᱡᱚᱢ ᱧᱩᱭ ᱢᱮ ᱦᱟᱸᱜ᱾ ᱠᱤᱪᱷᱤ ᱱᱤᱛᱚᱜ ᱨᱮᱸᱜᱮᱡ ᱞᱟᱡ ᱫᱚ ᱵᱟᱝ ᱛᱟᱦᱮᱸ ᱦᱩᱭᱩᱜᱼᱟ, ᱠᱤᱪᱷᱩ ᱜᱟᱱ ᱡᱚᱢ ᱵᱤᱜ ᱢᱮ ᱦᱟᱸᱜ᱾ ᱚᱱᱟ ᱡᱚᱢ ᱧᱚᱜᱟ ᱦᱟᱸᱜ, ᱤᱱᱟᱹ ᱯᱚᱨᱮ ᱵᱚᱱ ᱧᱟᱯᱟᱢᱟ᱾ ᱡᱚᱢ ᱢᱮ᱾ ᱛᱚ ᱚᱱᱮ ᱚᱱᱠᱟ ᱠᱟᱛᱷᱟ᱾ ᱟᱫᱚ ᱡᱟᱭᱦᱳᱠ, ᱟᱹᱰᱤ ᱟᱹᱰᱤ ᱥᱟᱨᱦᱟᱣ ᱚᱡᱚᱭ ᱵᱟᱹᱵᱩ ᱛᱤᱠᱤᱱ, ᱡᱟᱭᱦᱳᱠ ᱱᱚᱝᱠᱟᱱ ᱢᱟᱱᱮ ᱫᱩᱠ ᱵᱮᱲᱟ ᱨᱮ ᱥᱮᱴᱮᱨ ᱠᱟᱛᱮᱫ ᱠᱤᱱ ᱦᱮᱞᱯ ᱠᱮᱫ ᱞᱤᱧᱟ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱤᱧ ᱦᱚᱸ ᱠᱩᱥᱤᱧ ᱵᱩᱡᱷᱟᱹᱣ ᱠᱮᱫᱟ, ᱪᱮ ᱢᱤᱫᱴᱟᱝ ᱢᱟᱹᱭ ᱜᱤᱫᱽᱨᱟᱹ ᱵᱟᱠᱷᱨᱟ, ᱪᱮ ᱢᱤᱫᱴᱟᱝ ᱟᱵᱚ ᱥᱟᱱᱛᱟᱲ ᱢᱟᱹᱱᱢᱤ ᱦᱚᱯᱚᱱ ᱵᱟᱠᱷᱨᱟ, ᱥᱮ ᱡᱟᱦᱟᱸᱭ ᱜᱮ ᱦᱩᱭᱮᱱ, ᱡᱟᱦᱟᱸᱭ ᱜᱮ ᱦᱩᱭᱮᱱ᱾ ᱫᱚᱨᱠᱟᱨ ᱠᱚᱜᱼᱟ ᱦᱩᱱᱟᱹᱝ, ᱟᱨ ᱱᱩᱠᱩ ᱵᱚᱱ ᱥᱮᱴᱮᱨ ᱠᱚᱜᱼᱟ, ᱤᱧ ᱥᱮᱴᱮᱨ ᱠᱚᱜᱼᱟ ᱦᱩᱱᱟᱹᱝ᱾ ᱚᱱᱟ ᱢᱟ ᱦᱟᱸᱜ ᱪᱟᱞᱟᱣᱮᱱᱟ ᱥᱮ, ᱩᱱᱤᱭᱟᱜ ᱦᱚᱲᱢᱚ ᱨᱮᱢᱟ ᱞᱟᱜᱟᱜ ᱜᱮᱭᱟ ᱥᱮ᱾ ᱞᱟᱜᱟᱜ ᱜᱮᱭᱟ, ᱱᱤᱦᱟᱹᱛ, ᱛᱚ ᱚᱱᱟ ᱫᱚ ᱤᱱᱰᱟᱭᱨᱮᱠᱴ ᱛᱮ ᱦᱩᱭᱮᱱ, ᱰᱟᱭᱨᱮᱠᱴ ᱛᱮ ᱦᱩᱭᱮᱱ, ᱟᱹᱵᱤᱱ ᱚᱱᱟ ᱫᱚ ᱟᱹᱵᱤᱱᱟᱜ ᱱᱚᱣᱟ ᱵᱚᱞᱤᱫᱟᱱ ᱠᱷᱟᱹᱛᱤᱨ ᱱᱚᱜᱼᱚᱭ ᱡᱮ ᱚᱠᱟ ᱢᱟᱭᱟᱢ ᱵᱤᱱ ᱮᱢ ᱠᱮᱜᱼᱟ, ᱚᱱᱟ ᱠᱷᱟᱹᱛᱤᱨ ᱩᱱᱤ ᱡᱟᱦᱟᱸ ᱥᱮᱱ ᱛᱮᱜᱮ ᱩᱱᱤ ᱦᱟᱸᱜ ᱮ ᱵᱟᱧᱪᱟᱣ ᱟᱠᱟᱱᱟ᱾ ᱱᱤᱦᱟᱹᱛ, ᱦᱮᱸ ᱥᱮ ᱵᱟᱝ? ᱦᱩᱭ ᱠᱚᱜᱼᱟ, ᱚᱱᱟ ᱥᱚᱨᱴᱮᱡᱽ ᱠᱷᱟᱹᱛᱤᱨ ᱟᱨᱦᱚᱸ ᱪᱮᱫ ᱮᱴᱠᱮᱴᱚᱬᱮ ᱦᱩᱭ ᱠᱚᱜᱼᱟ, ᱵᱟᱝ ᱞᱟᱹᱭᱚᱜᱚᱜᱼᱟ᱾ ᱛᱚ ᱚᱱᱮ ᱚᱱᱠᱟ ᱟᱹᱰᱤ ᱟᱹᱰᱤ ᱥᱟᱨᱦᱟᱣ ᱚᱱᱟᱜᱮ ᱚᱡᱚᱭ ᱵᱟᱹᱵᱩ ᱛᱟᱹᱠᱤᱱ᱾ ᱩᱭᱦᱟᱹᱨ ᱢᱟ ᱛᱟᱦᱮᱸᱭᱮᱱᱟ ᱪᱮ ᱵᱟᱝ, ᱢᱤᱫᱴᱟᱝ ᱵᱞᱟᱰ ᱰᱳᱱᱮᱥᱚᱱ ᱞᱮᱫᱼᱟ᱾ ᱱᱤᱦᱟᱹᱛᱤ ᱩᱭᱦᱟᱹᱨ ᱛᱟᱦᱮᱱᱟ᱾ ᱟᱹᱰᱤ ᱥᱟᱺᱜᱤᱧ ᱠᱷᱚᱱ ᱥᱮᱴᱮᱨ ᱠᱟᱛᱮ ᱱᱚᱰᱮ ᱦᱟᱸᱜ ᱟᱹᱞᱤᱧᱟᱜ ᱠᱟᱛᱷᱟ ᱠᱤᱱ ᱫᱚᱦᱚ ᱠᱮᱜᱼᱟ ᱵᱷᱤᱰᱤᱭᱳ ᱧᱮᱞ ᱠᱟᱛᱮ᱾ ᱚᱱᱮ ᱚᱱᱟ ᱠᱷᱟᱹᱛᱤᱨ ᱜᱮ ᱤᱧ ᱫᱚ ᱵᱷᱤᱰᱤᱭᱳ ᱫᱚᱧ ᱟᱲᱟᱜ ᱞᱮᱜᱼᱟ᱾ ᱢᱟᱱᱮ ᱛᱮᱦᱮᱧ ᱫᱚ ᱱᱚᱰᱮ ᱟᱨ ᱢᱤᱫ ᱥᱮᱱᱛᱮ ᱱᱚᱣᱟ ᱦᱚᱸᱧ ᱞᱟᱹᱭᱟ, ᱥᱳᱥᱟᱞ ᱢᱤᱰᱤᱭᱟ ᱦᱚᱸᱭ ᱦᱮᱞᱯ ᱠᱮᱫ ᱵᱚᱱᱟ᱾ ᱱᱤᱦᱟᱹᱛᱤ, ᱱᱤᱦᱟᱹᱛᱤ᱾ ᱦᱮᱸ ᱥᱮ ᱵᱟᱝ? ᱟᱢᱟᱜ ᱱᱚᱢᱵᱚᱨ ᱤᱧ ᱴᱷᱮᱱ ᱢᱮᱱᱟᱜ ᱜᱮᱭᱟ, ᱠᱤᱱᱛᱩ ᱟᱢ ᱫᱚ ᱵᱟᱹᱧ ᱩᱭᱦᱟᱹᱨ ᱠᱟᱜ ᱢᱮᱭᱟ᱾ ᱠᱚᱞ ᱦᱚᱸ ᱵᱟᱹᱧ ᱠᱚᱞ ᱠᱟᱜ ᱢᱮᱭᱟ᱾ ᱱᱤᱡᱮ ᱜᱤᱧ ᱠᱚᱞ ᱟᱠᱟᱫ ᱵᱤᱱᱟ᱾ ᱱᱤᱡᱮ ᱛᱮᱢ ᱠᱚᱞ ᱠᱮᱜᱼᱟ, ᱪᱤᱠᱟᱹᱛᱮ? ᱵᱷᱤᱰᱤᱭᱳᱢ ᱧᱮᱞ ᱠᱮᱜᱼᱟ᱾ ᱵᱷᱤᱰᱤᱭᱳᱧ ᱧᱮᱞ ᱠᱮᱜᱼᱟ᱾ ᱥᱮᱛᱟᱜ ᱵᱮᱲᱟ ᱚᱱᱮ ᱡᱟᱦᱟᱸᱭ ᱠᱚᱧ ᱯᱷᱳᱱᱟᱫ ᱠᱚᱣᱟ, ᱨᱟᱡᱽᱱᱳᱭᱛᱤᱠ ᱦᱚᱲ ᱦᱚᱸᱧ ᱯᱷᱳᱱᱟᱫ ᱠᱚ ᱛᱟᱦᱮᱸᱜᱼᱟ ᱠᱤᱪᱷᱩ ᱜᱟᱱ, ᱢᱟᱱᱮ ᱱᱩᱠᱩ ᱠᱚ ᱟᱹᱪᱩᱨ ᱵᱟᱲᱟᱜ ᱫᱚ ᱯᱟᱨᱴᱤ ᱠᱚᱨᱮ᱾ ᱦᱳᱭ᱾ ᱩᱱᱠᱩ ᱦᱚᱸ ᱦᱮᱸ ᱦᱩᱸ ᱢᱟ ᱡᱚᱛᱚ ᱦᱚᱲ ᱜᱮᱠᱚ ᱞᱟᱹᱭᱟ, ᱟᱫᱚ ᱡᱚᱛᱚ ᱦᱚᱲ ᱦᱟᱸᱜ ᱵᱟᱠᱚ ᱥᱚᱢᱚᱭᱚᱜᱼᱟ, ᱚᱠᱟ ᱞᱮᱠᱟ ᱥᱚᱢᱚᱭ ᱚᱠᱟ ᱞᱮᱠᱟ᱾ ᱟᱫᱚ ᱡᱮᱦᱳᱠ, ᱩᱱᱠᱩ ᱵᱷᱤᱛᱤᱨ ᱠᱷᱚᱡ ᱵᱟᱠᱚ ᱥᱮᱴᱮᱨ ᱞᱮᱱᱟ᱾ ᱟᱫᱚ ᱯᱷᱟᱭᱱᱟᱞᱤ ᱩᱱᱠᱩᱣᱟᱜ ᱨᱤᱯᱳᱨᱴ ᱦᱚᱸ ᱪᱮᱫ ᱦᱚᱸ ᱵᱟᱝ ᱦᱮᱡ ᱞᱮᱱᱟ᱾ ᱚᱠᱚᱭ ᱦᱚᱸ ᱢᱟᱱᱟ ᱫᱚ ᱵᱟᱠᱚ ᱢᱟᱱᱟ ᱠᱟᱫᱤᱧᱟ, ᱡᱚᱛᱚ ᱜᱮᱠᱚ ᱦᱩᱸ ᱞᱮᱜᱼᱟ, ᱠᱤᱱᱛᱩ ᱚᱱᱮ ᱡᱮ ᱢᱤᱫ ᱫᱷᱟᱣ ᱨᱚᱯᱚᱲ ᱦᱩᱭ ᱯᱚᱨᱮ ᱠᱤᱪᱷᱩ ᱥᱚᱢᱚᱭ ᱯᱚᱨᱮ ᱫᱩᱥᱨᱟᱹ ᱠᱚ ᱨᱚᱯᱚᱲ ᱫᱚ, ᱚᱱᱟ ᱠᱚᱞ ᱫᱚ ᱟᱫᱚ ᱵᱟᱝ ᱦᱮᱡ ᱞᱮᱱᱟ᱾ ᱟᱫᱚ ᱚᱱᱟ ᱵᱷᱤᱰᱤᱭᱳ ᱧᱮᱞ ᱛᱮᱜᱮ, ᱡᱮᱦᱳᱠ ᱤᱭᱩᱴᱩᱵᱽ ᱨᱤᱧ ᱟᱲᱟᱜ ᱞᱮᱫ ᱠᱷᱟᱹᱛᱤᱨ, ᱚᱱᱟ ᱵᱷᱤᱰᱤᱭᱳ ᱧᱮᱞ ᱛᱮᱜᱮ ᱚᱡᱚᱭ ᱵᱟᱹᱵᱩ ᱛᱟᱹᱠᱤᱱ ᱠᱤᱱ ᱥᱮᱴᱮᱨᱮᱱᱟ᱾ ᱛᱚ ᱚᱸᱰᱮ ᱠᱷᱚᱡ ᱱᱚᱜᱼᱚᱭ ᱦᱟᱸᱜ ᱦᱮᱡ ᱠᱟᱛᱮ ᱢᱟᱭᱟᱢ ᱠᱤᱱ ᱮᱢ ᱠᱮᱫᱟ᱾ ᱟᱫᱚ ᱱᱤᱱᱟᱹᱜ ᱠᱟᱛᱷᱟᱧ ᱞᱟᱹᱭᱟ᱾ ᱟᱫᱚ ᱡᱟᱦᱟᱸᱭ, ᱚᱱᱟ ᱫᱚ ᱥᱟᱹᱨᱤ ᱠᱟᱛᱷᱟ ᱜᱮ, ᱡᱟᱦᱟᱸᱭ ᱢᱟᱱᱮ ᱢᱟᱭᱟᱢ ᱫᱟᱱ ᱮᱜᱼᱟᱭ ᱥᱮ, ᱢᱟᱱᱮ ᱤᱧᱟᱹᱜ ᱢᱟᱭᱟᱢ ᱪᱟᱞᱟᱣ ᱦᱚᱪᱚᱱᱚᱜ, ᱢᱤᱫᱴᱤᱡ ᱤᱧ ᱫᱟᱱ ᱠᱮᱜᱼᱟ ᱟᱨ ᱢᱤᱫ ᱦᱚᱲᱟᱜ ᱠᱟᱹᱢᱤ ᱨᱮ ᱞᱟᱜᱟᱜᱼᱟ, ᱩᱱᱤ ᱦᱚᱲ ᱫᱚ ᱩᱱᱤᱭᱟᱜ ᱩᱭᱦᱟᱹᱨ ᱵᱷᱟᱵᱽᱱᱟ ᱫᱚ ᱟᱹᱰᱤ ᱠᱮᱴᱮᱡ ᱜᱮᱭᱟ ᱟᱨ ᱟᱹᱰᱤ ᱱᱟᱯᱟᱭ ᱜᱮᱭᱟ᱾ ᱟᱨ ᱱᱚᱣᱟ ᱫᱚ ᱡᱚᱛᱚ ᱦᱚᱲ ᱫᱚ ᱵᱟᱵᱚᱱ ᱩᱭᱦᱟᱹᱨ ᱫᱟᱲᱮᱭᱟᱜᱼᱟ, ᱦᱳᱭ᱾ ᱵᱟᱵᱚᱱ ᱩᱭᱦᱟᱹᱨ ᱛᱤᱭᱳᱜᱟ᱾ ᱞᱟᱹᱭᱟ ᱠᱚ, "ᱟᱫᱚ ᱤᱧ ᱠᱟᱹᱢᱤ ᱵᱮᱥᱛᱚ ᱨᱮ ᱦᱤᱱᱟᱹᱧᱟ", ᱟᱢᱟᱜ ᱦᱚᱸ ᱪᱮᱫ ᱛᱟᱨ ᱠᱟᱹᱢᱤ ᱛᱟᱦᱮᱸ ᱠᱚᱜ ᱜᱮᱭᱟ᱾ ᱛᱟᱦᱮᱸ ᱠᱚᱜ ᱜᱮᱭᱟ, ᱠᱤᱱᱛᱩ ᱚᱱᱟ ᱫᱚ ᱵᱟᱹᱧ ᱩᱭᱦᱟᱹᱨ ᱞᱮᱜᱼᱟ᱾ ᱚᱱᱟ ᱠᱚᱫᱚ ᱥᱟᱭᱤᱰ ᱦᱚᱴᱚ ᱠᱟᱛᱮ ᱮᱢ ᱦᱮᱡ ᱟᱠᱟᱱᱟ᱾ ᱦᱳᱭ, ᱱᱤᱦᱟᱹᱛᱤ᱾ ᱚᱱᱮ ᱚᱱᱟ, ᱟᱫᱷᱟᱱ ᱦᱚᱲ ᱫᱚ ᱵᱞᱟᱰ ᱮᱢᱚᱜ ᱤᱧ ᱪᱟᱞᱟᱜᱼᱟ, ᱠᱟᱹᱢᱤ ᱞᱟᱹᱭᱟᱭ, ᱤᱧᱟᱹᱜ ᱠᱟᱹᱢᱤ ᱦᱮᱱᱟᱜᱼᱟ᱾ ᱟᱹᱰᱤ ᱜᱟᱱ ᱟᱹᱰᱤ ᱨᱚᱠᱚᱢ ᱠᱟᱛᱷᱟ ᱠᱚ ᱞᱟᱹᱭᱟ᱾ ᱟᱫᱚ ᱚᱱᱮ ᱚᱱᱠᱟ᱾ ᱤᱧ ᱫᱚ ᱚᱱᱟ ᱠᱚᱫᱚ ᱵᱟᱹᱧ ᱩᱭᱦᱟᱹᱨ ᱞᱮᱜᱼᱟ ᱪᱮᱫ ᱦᱚᱸ᱾ ᱚᱱᱟ ᱠᱷᱟᱹᱛᱤᱨ ᱡᱮᱦᱮᱛᱩ ᱢᱤᱫᱴᱟᱝ ᱥᱚᱢᱚᱥᱥᱟ ᱨᱮ ᱢᱮᱱᱟᱭᱟ, ᱤᱧ ᱢᱮᱱᱟ, ᱦᱟᱯᱮᱧ ᱯᱷᱳᱱ ᱟᱭ ᱨᱮᱜᱮ, ᱤᱧ ᱱᱤᱦᱟᱹᱛᱤᱧ ᱪᱟᱞᱟᱜᱼᱟ᱾ ᱤᱧ ᱱᱤᱱᱟᱹᱜ ᱠᱟᱛᱷᱟ ᱞᱟᱹᱭ ᱨᱮᱱᱟᱜ ᱠᱟᱨᱚᱱ ᱫᱚ ᱦᱩᱭᱩᱜ ᱠᱟᱱᱟ, ᱤᱧ ᱵᱤᱱ ᱮᱢ ᱛᱮᱫᱚ ᱤᱧ ᱫᱚ ᱵᱟᱹᱧ ᱨᱚᱲ ᱠᱮᱭᱟ, ᱤᱧ ᱦᱚᱧ ᱮᱢ ᱠᱟᱜᱼᱟ ᱵᱞᱟᱰ, ᱤᱧ ᱦᱚᱧ ᱰᱳᱱᱮᱴ ᱠᱟᱜᱼᱟ᱾ ᱚᱱᱟ ᱠᱷᱟᱹᱛᱤᱨ ᱱᱚᱣᱟ ᱠᱟᱛᱷᱟᱧ ᱞᱟᱹᱭᱮᱜᱼᱟ᱾ ᱛᱮᱦᱮᱧ ᱚᱡᱚᱭ ᱵᱟᱹᱵᱩ ᱛᱟᱹᱠᱤᱱ ᱠᱤᱱ ᱰᱳᱱᱮᱴ ᱠᱮᱜᱼᱟ, ᱟᱹᱰᱤ ᱟᱹᱰᱤ ᱥᱟᱨᱦᱟᱣ᱾ ᱚᱱᱠᱟᱜᱮ ᱡᱟᱦᱟᱸᱭ ᱠᱚ ᱡᱩᱫᱤ ᱦᱮᱞᱫᱤ ᱜᱮᱭᱟ ᱵᱚᱱ, ᱢᱟᱱᱮ ᱚᱠᱚᱭ ᱠᱚᱠᱚ ᱩᱭᱤᱠᱟ, ᱚᱠᱚᱭ ᱠᱚ ᱞᱤᱪᱟᱹᱲ ᱜᱮᱭᱟ ᱠᱚ, ᱚᱱᱠᱟ ᱫᱚ ᱵᱟᱝ, ᱦᱮᱞᱫᱤ ᱜᱮᱭᱟ ᱵᱚᱱ, ᱩᱱᱠᱩ ᱠᱚ ᱱᱤᱦᱟᱹᱛᱤ ᱢᱤᱢᱤᱫ ᱫᱷᱟᱣ ᱨᱮᱦᱚᱸ ᱰᱳᱱᱮᱴ ᱛᱟᱵᱚᱱ ᱫᱚᱨᱠᱟᱨ ᱠᱟᱱ ᱜᱮᱭᱟ᱾ ᱟᱨ ᱢᱤᱫᱴᱟᱝ ᱡᱷᱚᱛᱚ ᱠᱷᱚᱱ ᱠᱷᱩᱵ ᱢᱟᱨᱟᱝ ᱠᱟᱛᱷᱟᱧ ᱞᱟᱹᱭ ᱞᱟᱹᱜᱤᱫᱼᱟ ᱢᱩᱪᱟᱹᱫ ᱨᱮ, ᱱᱟᱥᱮᱱᱟᱜ ᱤᱧ ᱞᱟᱹᱭ ᱧᱚᱜᱟ᱾ ᱡᱟᱦᱟᱸᱭ ᱠᱚ ᱡᱩᱫᱤ ᱦᱟᱺᱰᱤ ᱯᱟᱹᱨᱣᱟᱹ ᱧᱩ ᱠᱟᱛᱮ ᱦᱚᱲᱢᱚ ᱵᱚᱱ ᱩᱭᱤᱠ ᱠᱟᱜ ᱛᱟᱵᱚᱱᱟ, ᱛᱚ ᱫᱟᱭᱟ ᱠᱟᱛᱮ ᱛᱮᱦᱮᱧ ᱠᱷᱚᱡ ᱨᱮᱦᱚᱸ ᱠᱟᱹᱴᱤᱡ ᱚᱱᱟ ᱥᱩᱫᱷᱨᱟᱹᱣ ᱵᱟᱠᱷᱨᱟ ᱵᱚᱱ ᱪᱮᱥᱴᱟᱭᱟ᱾ ᱢᱟᱱᱮ ᱦᱟᱺᱰᱤ ᱯᱟᱹᱨᱣᱟᱹ ᱥᱮᱫ ᱡᱟᱹᱥᱛᱤ ᱢᱚᱱᱮ ᱵᱟᱝ ᱮᱢ ᱠᱟᱛᱮ, ᱚᱱᱛᱮᱱᱟᱜ ᱠᱚᱢ ᱠᱟᱛᱮ, ᱫᱟᱠᱟ ᱩᱛᱩ ᱡᱚᱢ ᱠᱟᱛᱮ, ᱵᱮᱥ ᱵᱮᱥ ᱠᱷᱟᱫᱽᱭᱚ ᱠᱚ ᱡᱚᱢ ᱠᱟᱛᱮ ᱦᱚᱲᱢᱚ ᱠᱚ ᱡᱩᱫᱤ ᱵᱚᱱ ᱟᱹᱨᱩ ᱧᱚᱜᱟ ᱥᱮ, ᱵᱟᱝ ᱞᱟᱹᱭᱚᱜᱚᱜᱼᱟ ᱜᱟᱯᱟ ᱢᱮᱭᱟᱝ ᱛᱤᱥ ᱛᱟᱨ ᱟᱢ ᱵᱟᱹᱦᱩᱭ ᱨᱩᱣᱟᱹᱜᱼᱟᱭ, ᱟᱢᱤᱡ ᱦᱚᱯᱚᱱ ᱮᱨᱟᱭ ᱨᱩᱣᱟᱹᱜᱼᱟᱭ, ᱟᱢᱤᱡ ᱦᱚᱯᱚᱱᱮ ᱨᱩᱣᱟᱹᱜᱼᱟᱭ, ᱩᱱ ᱡᱚᱠᱷᱚᱱ ᱵᱞᱟᱰ ᱫᱚᱨᱠᱟᱨᱚᱜᱼᱟ᱾ ᱵᱚᱝᱥᱚ ᱵᱚᱝᱥᱚ ᱠᱚᱨᱮ, ᱵᱚᱝᱥᱚ ᱵᱚᱝᱥᱚ ᱠᱚᱨᱮ ᱫᱚᱨᱠᱟᱨᱚᱜᱼᱟ, ᱠᱤᱝᱵᱟ ᱟᱢᱟᱜ ᱯᱷᱮᱢᱮᱞᱤ ᱨᱮᱦᱚᱸ ᱠᱚ ᱫᱚᱨᱠᱟᱨᱚᱜᱼᱟ᱾ ᱡᱩᱫᱤ ᱰᱳᱱᱚᱨ ᱵᱟᱠᱚ ᱧᱟᱢᱚᱜᱼᱟ, ᱚᱠᱚᱭ ᱦᱚᱸ ᱵᱞᱟᱰ ᱮᱢ ᱵᱟᱠᱷᱨᱟ ᱡᱩᱫᱤ ᱵᱟᱠᱚ ᱧᱟᱢᱚᱜᱼᱟ, ᱞᱟᱥᱴ ᱨᱮ ᱛᱚ ᱟᱯᱟᱛ ᱛᱮᱫ ᱛᱚ ᱮᱢ ᱦᱩᱭᱟᱭᱟ ᱥᱮ᱾ ᱛᱚ ᱚᱱᱟ ᱠᱮᱥ ᱨᱮ ᱡᱩᱫᱤ ᱟᱯᱟᱛ ᱛᱮᱫᱟᱜ ᱦᱚᱲᱢᱚ ᱜᱮ ᱩᱭᱤᱠ ᱠᱚᱜᱼᱟ, ᱛᱚᱵᱮ ᱫᱚ ᱩᱱᱤ ᱫᱚ ᱮᱢ ᱫᱟᱲᱮᱭᱟᱜᱼᱟᱭ᱾ ᱛᱚ ᱚᱱᱟ ᱠᱷᱟᱹᱛᱤᱨ ᱚᱱᱟ ᱧᱩ ᱠᱟᱛᱮ ᱫᱚ ᱟᱞᱚᱯᱮ ᱩᱭᱤᱠ ᱛᱟᱵᱚᱱᱟ ᱦᱚᱲᱢᱚ ᱫᱚ᱾ ᱡᱩᱫᱤ ᱦᱚᱸᱯᱮ ᱧᱩᱭᱮᱫᱼᱟ, ᱞᱤᱢᱤᱴ ᱨᱮ ᱡᱚᱢ ᱯᱮ, ᱢᱮᱱᱠᱷᱟᱱ ᱡᱚᱢ ᱯᱮ ᱫᱟᱠᱟ ᱠᱚᱫᱚ, ᱫᱟᱠᱟ ᱩᱛᱩ ᱵᱮᱥ ᱵᱮᱥ ᱠᱷᱟᱫᱽᱭᱚ, ᱚᱱᱟ ᱠᱚᱫᱚ ᱡᱚᱢ ᱯᱮ᱾ ᱦᱚᱲᱢᱚ ᱠᱚᱫᱚ ᱠᱟᱹᱴᱤᱡ ᱠᱟᱹᱴᱤᱡ ᱦᱮᱞᱫᱤ ᱧᱚᱜ ᱫᱚᱦᱚᱭ ᱛᱟᱵᱚᱱ ᱯᱮ᱾ ᱡᱟᱦᱟᱸ ᱞᱮᱠᱟ ᱦᱚᱲᱢᱚ ᱠᱚ ᱵᱮᱥ ᱛᱟᱦᱮᱱ ᱢᱟ, ᱠᱮᱴᱮᱡ ᱢᱮᱴᱮᱡ᱾ ᱤᱱᱟᱹ ᱠᱷᱟᱱ ᱢᱟᱱᱮ ᱵᱞᱟᱰ ᱰᱳᱱᱮᱴ ᱠᱚ ᱜᱟᱱᱚᱜ ᱢᱟ᱾ ᱤᱧᱟᱹᱜ ᱞᱟᱹᱭ ᱫᱚ ᱚᱱᱟ᱾ ᱛᱚ ᱱᱚᱜᱼᱚᱭ ᱱᱤᱭᱟᱹ ᱠᱟᱛᱷᱟ ᱜᱮ᱾ ᱴᱷᱤᱠ ᱜᱮᱭᱟ, ᱛᱚᱵᱮ ᱢᱩᱪᱟᱹᱫ ᱨᱮ ᱟᱨ ᱢᱤᱫ ᱫᱷᱟᱣ ᱚᱡᱚᱭ ᱵᱟᱹᱵᱩ ᱛᱟᱹᱠᱤᱱ ᱟᱹᱰᱤ ᱟᱹᱰᱤ ᱥᱟᱨᱦᱟᱣ᱾ ᱡᱟᱭᱦᱳᱠ, ᱚᱸᱰᱮ ᱥᱮᱴᱮᱨ ᱠᱟᱛᱮ᱾ ᱤᱧ ᱫᱟᱫᱟ ᱛᱟᱹᱠᱤᱱ ᱥᱟᱨᱦᱟᱣ ᱮᱢᱟ ᱠᱤᱱᱟ ᱡᱮ ᱠᱤᱱ ᱛᱮᱦᱮᱧ ᱥᱳᱥᱟᱞ ᱢᱤᱰᱤᱭᱟ ᱨᱮᱠᱤᱱ ᱟᱲᱟᱜ ᱞᱮᱜᱼᱟ ᱟᱨ ᱤᱧ ᱧᱮᱞ ᱠᱮᱜᱼᱟᱹᱧ᱾ ᱟᱹᱰᱤ ᱴᱷᱤᱠ ᱴᱟᱭᱤᱢ ᱨᱮ ᱥᱮᱛᱟᱜ ᱤᱧ ᱟᱲᱟᱜ ᱠᱮᱜᱼᱟ, ᱟᱢ ᱦᱚᱸᱢ ᱧᱮᱞ ᱛᱟᱨᱟ ᱠᱮᱜᱼᱟ, ᱯᱷᱳᱱ ᱛᱟᱨᱟ ᱠᱮᱜᱼᱟᱢ, ᱟᱨᱮᱢ ᱵᱚᱥ ᱨᱮᱢ ᱫᱮᱡ ᱛᱟᱨᱟᱭᱮᱱᱟ, ᱚᱱᱟ ᱵᱟᱠᱷᱨᱟ ᱜᱮ ᱟᱹᱰᱤ ᱟᱹᱰᱤ ᱥᱟᱨᱦᱟᱣ᱾ ᱱᱚᱣᱟ ᱩᱯᱠᱟᱹᱨ ᱫᱚ ᱛᱤᱥ ᱨᱮᱦᱚᱸ ᱵᱟᱝ ᱦᱤᱲᱤᱧᱚᱜᱼᱟ, ᱚᱡᱚᱭ ᱵᱟᱹᱵᱩ᱾ ᱤᱧ ᱦᱚᱸ ᱵᱟᱹᱧ ᱦᱤᱲᱤᱧᱟ ᱡᱮ ᱢᱟᱹᱭ ᱜᱤᱫᱽᱨᱟᱹ ᱮᱢ ᱠᱟᱜᱼᱟ ᱢᱮᱱᱛᱮ, ᱟᱢᱟᱜ ᱰᱳᱱᱮᱴ ᱠᱮᱜᱼᱟᱢ ᱩᱱᱤ ᱵᱟᱠᱷᱨᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾